ᱟᱯᱮ ᱠᱚᱦᱚᱸ ᱱᱚᱣᱟ ᱨᱮ ᱵᱤᱪᱟᱹᱨ ᱛᱟᱵᱚᱱ ᱯᱮ, ᱟᱵᱚ ᱦᱚᱸ ᱵᱤᱪᱟᱹᱨ ᱦᱩᱭᱩᱜᱼᱟ᱾ ᱠᱟᱨᱚᱱ ᱵᱤᱪᱟᱹᱨ ᱛᱮᱜᱮ ᱟᱹᱰᱤ ᱢᱟᱨᱟᱝ ᱢᱟᱨᱟᱝ ᱥᱚᱢᱟᱫᱷᱟᱱ ᱫᱚ ᱦᱩᱭᱩᱜᱼᱟ᱾ ᱱᱚᱣᱟ ᱵᱷᱟᱨᱚᱛ ᱫᱤᱥᱚᱢ ᱫᱚ ᱱᱤᱛ ᱫᱚ ᱠᱟᱹᱱᱩᱱ ᱟᱨ ᱥᱚᱝᱵᱤᱫᱷᱟᱱ ᱛᱮ ᱪᱟᱞᱟᱜ ᱠᱟᱱᱟ᱾ ᱮᱠᱷᱟᱱ ᱚᱱᱟ ᱠᱟᱹᱱᱩᱱ ᱟᱨ ᱥᱚᱝᱵᱤᱫᱷᱟᱱ ᱠᱷᱚᱱ ᱟᱹᱰᱤ ᱞᱟᱯᱷᱟᱝ ᱨᱮ ᱟᱵᱚ ᱟᱹᱫᱤᱵᱟᱹᱥᱤ ᱵᱚᱱ ᱛᱤᱸᱜᱩ ᱟᱠᱟᱱᱟ, ᱵᱚᱭᱦᱟ ᱟᱨ ᱢᱤᱥᱤ ᱠᱚ᱾ ᱱᱚᱣᱟ ᱥᱚᱝᱵᱤᱫᱷᱟᱱ ᱨᱮ ᱪᱮᱫ ᱚᱞ ᱢᱮᱱᱟᱜᱼᱟ? ᱟᱛᱳ ᱟᱛᱳ ᱫᱷᱟᱹᱵᱤᱡ ᱥᱮᱴᱮᱨᱚᱜ ᱦᱩᱭᱩᱜᱼᱟ᱾ ᱜᱤᱫᱽᱨᱟᱹ ᱠᱷᱚᱱ ᱮᱦᱚᱵ ᱠᱟᱛᱮ ᱞᱟᱹᱴᱩ ᱦᱚᱲ ᱫᱷᱟᱹᱵᱤᱡ ᱱᱚᱣᱟ ᱨᱮᱭᱟᱜ ᱵᱩᱡᱷᱟᱹᱣ ᱦᱟᱛᱟᱣ ᱦᱩᱭᱩᱜᱼᱟ᱾ ᱟᱵᱚᱣᱟᱜ ᱦᱚᱸ ᱦᱟᱥᱟ, ᱟᱵᱚᱣᱟᱜ ᱦᱚᱸ ᱵᱷᱟᱥᱟ, ᱟᱵᱚᱣᱟᱜ ᱦᱚᱸ ᱡᱟᱹᱛᱤ, ᱟᱵᱚᱣᱟᱜ ᱦᱚᱸ ᱡᱚᱛᱚ ᱨᱮᱭᱟᱜ ᱚᱫᱷᱤᱠᱟᱨ ᱢᱮᱱᱟᱜᱼᱟ᱾ ᱮᱸᱰᱮᱠᱷᱟᱱ ᱮᱱ ᱨᱮᱦᱚᱸ ᱪᱮᱫᱟᱜ ᱵᱷᱟᱨᱚᱛ ᱥᱚᱨᱠᱟᱨ, ᱟᱥᱟᱢ ᱥᱚᱨᱠᱟᱨ ᱱᱤᱛ ᱱᱚᱜᱼᱚᱭ ᱱᱚᱣᱟ ᱵᱷᱟᱨᱚᱛ ᱫᱤᱥᱚᱢ ᱥᱟᱹᱫᱷᱤᱱ ᱠᱟᱛᱮ 75 ᱵᱚᱪᱷᱚᱨ ᱯᱟᱨᱚᱢᱚᱜ ᱠᱟᱱ ᱨᱮᱦᱚᱸ ᱟᱵᱚᱣᱟᱜ ᱡᱟᱹᱛᱤ ᱡᱩᱲᱩ ᱵᱟᱭ ᱮᱢᱟᱵᱚᱱ ᱠᱟᱱᱟ? ᱪᱮᱫᱟᱜ? ᱛᱤᱱ ᱡᱚᱠᱷᱟᱡ ᱵᱷᱳᱴ ᱦᱤᱡᱩᱜᱼᱟ, ᱩᱱ ᱡᱚᱠᱷᱟᱡ, ᱱᱤᱛ ᱫᱚ ᱱᱚᱣᱟ ᱫᱤᱥᱚᱢ ᱵᱷᱳᱴ ᱫᱤᱥᱚᱢ ᱠᱟᱱᱟ, ᱮᱸᱰᱮᱠᱷᱟᱱ ᱵᱷᱳᱴ ᱨᱮᱭᱟᱜ ᱠᱟᱛᱷᱟ ᱥᱤᱫᱷᱟᱹ ᱥᱤᱫᱷᱟᱹ ᱨᱚᱲ ᱦᱩᱭᱩᱜᱼᱟ᱾ ᱤᱧᱟᱹᱜ ᱦᱟᱥᱟ ᱞᱟᱹᱜᱤᱫ ᱤᱧ ᱵᱷᱳᱴ ᱟᱢᱟ, ᱤᱧᱟᱹᱜ ᱵᱷᱟᱥᱟ ᱞᱟᱹᱜᱤᱫ ᱤᱧ ᱵᱷᱳᱴ ᱟᱢᱟ, ᱤᱧᱟᱹᱜ ᱡᱟᱹᱛᱤ ᱞᱟᱹᱜᱤᱫ ᱤᱧ ᱵᱷᱳᱴ ᱟᱢᱟ᱾ ᱡᱩᱫᱤ ᱴᱟᱠᱟ ᱯᱚᱭᱥᱟ ᱛᱮ ᱤᱧᱟᱹᱜ ᱵᱷᱳᱴ ᱠᱤᱨᱤᱧ ᱮᱢ ᱦᱤᱡᱩᱜᱼᱟ, ᱦᱟᱹᱥᱩᱣᱟᱹ ᱴᱮᱸᱜᱚᱡ ᱥᱟᱵ ᱠᱟᱛᱮ ᱞᱟᱝ ᱞᱟᱜᱟ ᱢᱮᱭᱟ᱾ ᱥᱤᱫᱷᱟᱹ ᱱᱚᱣᱟ ᱠᱟᱛᱷᱟ ᱨᱚᱲ᱾ ᱛᱮᱦᱮᱧ ᱱᱚᱣᱟ ᱠᱩᱪᱩᱜᱟᱸᱣ ᱵᱚᱞ ᱢᱟᱴᱷ ᱴᱟᱺᱰᱤ ᱨᱮᱵᱚ ᱥᱮᱴᱮᱨ ᱟᱠᱟᱱ ᱱᱚᱣᱟ ᱥᱚᱵᱷᱟ ᱨᱮᱱ ᱥᱚᱵᱷᱟ ᱢᱩᱠᱷᱤᱭᱟᱹ ᱥᱟᱞᱟᱜ ᱥᱮᱞᱮᱫ ᱟᱠᱟᱱ ᱛᱮᱦᱮᱧᱟᱜ ᱱᱚᱣᱟ ᱢᱤᱴᱤᱝ ᱨᱮ ᱟᱹᱰᱤᱜᱟᱱ ᱟᱹᱫᱤᱵᱟᱹᱥᱤ ᱥᱟᱶᱛᱟ ᱨᱮᱱ ᱟᱹᱭᱩᱨᱤᱭᱟᱹ ᱠᱚ ᱟᱨ ᱟᱹᱰᱤ ᱥᱟᱺᱜᱤᱧ ᱥᱟᱺᱜᱤᱧ ᱠᱷᱚᱱ ᱦᱮᱡ ᱫᱟᱲᱮ ᱟᱠᱟᱣᱫᱟ ᱜᱚᱜᱚ, ᱵᱟᱵᱟ, ᱵᱚᱭᱦᱟ, ᱢᱤᱥᱨᱟ ᱟᱨ ᱜᱤᱫᱟᱹᱨ ᱯᱤᱫᱟᱹᱨ ᱠᱚ, ᱢᱟᱲᱟᱝ ᱨᱮ ᱤᱧ ᱥᱮᱫ ᱠᱷᱚᱱ ᱫᱟᱸᱥᱟᱭ ᱵᱚᱸᱜᱟ ᱨᱮᱭᱟᱜ ᱦᱩᱞᱜᱟᱹᱨᱤᱭᱟᱹ ᱡᱚᱦᱟᱨ᱾ ᱤᱧ ᱥᱮᱫ ᱠᱷᱚᱱ ᱠᱷᱟᱴᱚ ᱢᱟᱪᱷᱟ ᱢᱤᱫ ᱵᱟᱨ ᱠᱟᱛᱷᱟᱧ ᱨᱚᱲᱟ᱾ ᱤᱧ ᱟᱥᱚᱜᱼᱟ ᱥᱟᱱᱟᱢ ᱡᱟᱦᱟᱸ ᱛᱤᱱᱟᱹᱜ ᱵᱚ ᱫᱟᱬᱟ ᱵᱟᱲᱟᱭ ᱠᱟᱱᱟ, ᱵᱚᱭᱦᱟ ᱟᱨ ᱢᱤᱥᱤ ᱠᱚ, ᱛᱷᱚᱲᱟ ᱛᱤᱸᱜᱩ ᱠᱟᱛᱮ ᱵᱚ ᱟᱸᱡᱚᱢᱟ᱾ ᱛᱤᱦᱤᱧ ᱫᱚ ᱟᱵᱚᱣᱟᱜ ᱱᱚᱰᱮ ᱠᱷᱚᱱ ᱜᱮ ᱟᱥᱟᱢ ᱨᱮᱭᱟᱜ ᱫᱤᱥᱯᱩᱨ ᱦᱤᱞᱟᱹᱜ ᱡᱟᱹᱨᱩᱲᱟ, ᱚᱱᱟ ᱜᱩᱨᱩᱛᱛᱚᱯᱩᱨᱱᱚ ᱟᱵᱚ ᱵᱚ ᱜᱟᱞᱢᱟᱨᱟᱜ ᱠᱟᱱᱟ᱾ ᱟᱨ ᱚᱱᱟ ᱫᱚ ᱱᱚᱣᱟ ᱜᱮ ᱡᱮ ᱟᱵᱚ ᱱᱚᱣᱟ ᱟᱥᱟᱢ ᱫᱤᱥᱚᱢ ᱨᱮ ᱢᱮᱱᱟᱜ ᱵᱚᱱ, ᱜᱤᱨᱟᱹᱵᱟᱹᱥᱤ ᱟᱠᱟᱱ ᱵᱚᱱ ᱟᱹᱫᱤᱵᱟᱹᱥᱤ ᱠᱚ, ᱪᱮᱫᱟᱜ ᱱᱤᱛ ᱫᱷᱟᱹᱵᱤᱡ ᱟᱵᱚᱣᱟᱜ ᱥᱚᱝᱵᱤᱫᱷᱟᱱ ᱨᱮ ᱢᱮᱱᱟᱜ ᱦᱚᱠ ᱟᱹᱭᱫᱟᱹᱨ ᱵᱷᱟᱨᱚᱛ ᱥᱚᱨᱠᱟᱨ ᱥᱮ ᱟᱥᱟᱢ ᱥᱚᱨᱠᱟᱨ ᱵᱟᱭ ᱮᱢᱟᱵᱚᱱ ᱠᱟᱱᱟ? ᱟᱨ ᱚᱱᱟ ᱞᱟᱹᱜᱤᱫ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱦᱚᱸ ᱯᱩᱨᱟᱹ ᱵᱷᱟᱨᱚᱛ ᱫᱤᱥᱚᱢ ᱨᱮ ᱦᱟᱥᱟ, ᱵᱷᱟᱥᱟ, ᱡᱟᱹᱛᱤ, ᱫᱷᱚᱨᱚᱢ ᱟᱨ ᱟᱵᱚᱣᱟᱜ ᱨᱳᱡᱽᱜᱟᱨ ᱵᱟᱧᱪᱟᱣ ᱞᱟᱹᱜᱤᱫ ᱠᱩᱲᱯᱟᱲ ᱞᱟᱹᱲᱦᱟᱹᱭ ᱨᱮ ᱢᱮᱱᱟᱭᱟ᱾ ᱚᱱᱟ ᱨᱮᱱ ᱟᱹᱭᱩᱨᱤᱭᱟᱹ ᱫᱚ ᱜᱚᱢᱠᱮ, ᱫᱤᱥᱚᱢ ᱜᱚᱢᱠᱮ ᱥᱟᱞᱠᱷᱟᱱ ᱢᱩᱨᱢᱩ ᱠᱟᱱᱟᱭ᱾ ᱤᱧ ᱫᱚᱧ ᱟᱥᱚᱜᱼᱟ ᱛᱤᱦᱤᱧ ᱦᱚᱸ ᱟᱵᱚ ᱱᱚᱣᱟ ᱟᱥᱟᱢ ᱫᱤᱥᱚᱢ ᱠᱷᱚᱱ ᱢᱤᱫᱴᱮᱱ ᱚᱱᱠᱟᱱᱤᱡ ᱟᱹᱭᱩᱨᱤᱭᱟᱹ ᱵᱟᱪᱷᱟᱣᱤᱡ ᱦᱩᱭᱩᱜᱼᱟ, ᱡᱟᱦᱟᱸᱭᱟᱜ ᱱᱮᱛᱨᱤᱛᱵ ᱛᱮᱫᱚ ᱟᱥᱟᱢ ᱨᱮᱱ ᱥᱚᱨᱠᱟᱨᱮ ᱛᱷᱟᱨ ᱛᱷᱟᱨᱟᱜᱼᱟ᱾ ᱤᱧᱟᱹᱜ ᱱᱚᱡᱚᱨ ᱛᱮ ᱩᱱᱤ ᱫᱚᱧ ᱧᱮᱞ ᱧᱟᱢᱮ ᱠᱟᱱᱟ, ᱯᱨᱚᱫᱤᱯ ᱱᱟᱜᱽ ᱜᱚᱢᱠᱮ ᱱᱚᱣᱟ ᱱᱮᱛᱨᱤᱛᱵᱭ ᱦᱟᱛᱟᱣ ᱢᱟ, ᱱᱚᱣᱟ ᱱᱮᱦᱚᱨ ᱤᱧ ᱫᱚᱦᱚᱭᱮᱫ ᱠᱟᱱᱟ᱾ ᱠᱟᱨᱚᱱ ᱵᱚᱭᱦᱟ ᱟᱨ ᱢᱤᱥᱤ ᱠᱚ, ᱱᱚᱣᱟ ᱦᱟᱥᱟ ᱫᱚ ᱩᱱᱠᱩᱣᱟᱜ ᱦᱚᱸ ᱵᱟᱝ ᱠᱟᱱᱟ, ᱚᱠᱚᱭᱟᱜ ᱦᱚᱸ ᱵᱟᱝ ᱠᱟᱱᱟ᱾ ᱥᱮᱨᱢᱟ ᱨᱮᱱ ᱥᱤᱥᱤᱨᱡᱟᱹᱣᱤᱡ ᱟᱨ ᱪᱟᱸᱫᱚ ᱵᱚᱸᱜᱟᱭ ᱥᱤᱨᱡᱚᱱ ᱟᱠᱟᱜᱼᱟ᱾ ᱱᱚᱣᱟ ᱦᱟᱥᱟ ᱨᱮ ᱡᱟᱦᱟᱸ ᱛᱤᱱᱟᱹᱜ ᱩᱱᱠᱩᱣᱟᱜ ᱚᱫᱷᱤᱠᱟᱨ ᱢᱮᱱᱟᱜᱼᱟ, ᱟᱵᱚᱣᱟᱜ ᱦᱚᱸ ᱩᱱᱟᱹᱜ ᱚᱫᱷᱤᱠᱟᱨ ᱢᱮᱱᱟᱜᱼᱟ ᱟᱨ ᱦᱩᱭᱩᱜ ᱡᱟᱹᱨᱩᱲᱟ᱾ ᱠᱟᱨᱚᱱ ᱱᱩᱭ ᱥᱚᱨᱠᱟᱨ ᱦᱮᱡ ᱞᱮᱱ ᱢᱟᱲᱟᱝ ᱜᱚᱴᱟ ᱴᱟᱺᱰᱤ ᱫᱟᱬᱟ ᱫᱟᱬᱟ ᱠᱟᱛᱮ ᱪᱮᱫ ᱮ ᱞᱟᱹᱭ ᱞᱮᱫᱟ ᱵᱚᱭᱦᱟ ᱟᱨ ᱢᱤᱥᱤ ᱠᱚ? ᱪᱮᱫ ᱮ ᱞᱟᱹᱭ ᱞᱮᱫᱟ? ᱢᱟᱲᱟᱝ ᱫᱷᱟᱹᱵᱤᱡ ᱥᱚᱨᱠᱟᱨ, ᱢᱟᱱᱮ ᱵᱤᱯᱤᱮᱯᱷ ᱥᱚᱨᱠᱟᱨ ᱡᱩᱫᱤ ᱦᱟᱥᱟ ᱯᱟᱴᱟᱭ ᱮᱢ ᱫᱟᱲᱮᱭᱟᱜ ᱠᱟᱱᱟ, ᱤᱧ ᱪᱮᱫᱟᱜ ᱵᱟᱹᱧ ᱮᱢ ᱫᱟᱲᱮᱭᱟᱜᱼᱟ? ᱟᱨ ᱚᱲᱟᱜ ᱚᱲᱟᱜ ᱥᱮᱱ ᱠᱟᱛᱮ ᱱᱚᱣᱟ ᱠᱟᱛᱷᱟᱭ ᱯᱨᱚᱪᱟᱨ ᱞᱮᱜᱼᱟ᱾ ᱟᱵᱚᱨᱮᱱ ᱦᱚᱲ ᱦᱚᱸ ᱠᱩᱥᱤᱭᱮᱱᱟ ᱠᱚ, ᱯᱟᱹᱛᱭᱟᱹᱣ ᱮᱱᱟ ᱠᱚ, ᱟᱯᱮ ᱥᱟᱱᱟᱢ ᱠᱚᱯᱮ ᱯᱟᱹᱛᱭᱟᱹᱣ ᱮᱱᱟ᱾ ᱟᱨ ᱱᱩᱭ ᱥᱚᱨᱠᱟᱨ ᱵᱷᱳᱴ ᱠᱟᱛᱮ ᱱᱤᱛᱚᱜ ᱜᱟᱹᱫᱤ ᱨᱮᱭ ᱫᱩᱲᱩᱵ ᱟᱠᱟᱱᱟ, ᱦᱮᱸ ᱥᱮ ᱵᱟᱝ? ᱵᱷᱳᱴ ᱞᱮᱫᱟ ᱯᱮ ᱥᱮ ᱵᱟᱝ? ᱪᱮᱫ ᱞᱟᱹᱜᱤᱫ? ᱦᱟᱥᱟ ᱞᱟᱹᱜᱤᱫ, ᱵᱷᱟᱥᱟ ᱞᱟᱹᱜᱤᱫ, ᱟᱵᱚᱣᱟᱜ ᱮᱥᱴᱤ ᱞᱟᱹᱜᱤᱫ, ᱟᱵᱚᱣᱟᱜ ᱚᱫᱷᱤᱠᱟᱨ ᱞᱟᱹᱜᱤᱫ ᱯᱮ ᱵᱷᱳᱴ ᱞᱮᱫᱟ᱾ ᱠᱤᱱᱛᱩ ᱱᱤᱛᱚᱜ ᱵᱚᱭᱦᱟ ᱟᱨ ᱢᱤᱥᱤ ᱠᱚ, ᱱᱩᱭ ᱥᱚᱨᱠᱟᱨᱮ ᱮᱲᱮ ᱠᱟᱱᱟ, ᱱᱚᱣᱟ ᱞᱟᱹᱜᱤᱫ ᱟᱵᱚ ᱮᱵᱷᱮᱱᱚᱜ ᱛᱮ ᱡᱟᱹᱨᱩᱲ ᱟᱵᱚᱱᱟ᱾ ᱪᱮᱫᱟᱜ ᱮᱲᱮ ᱠᱟᱱᱟ? ᱚᱱᱟ ᱨᱮᱭᱟᱜ ᱢᱤᱫ ᱠᱷᱟᱴᱚ ᱢᱟᱪᱷᱟ ᱩᱫᱟᱦᱚᱨᱚᱱ ᱟᱯᱮ ᱤᱧ ᱞᱟᱹᱭ ᱟᱯᱮᱭᱟ᱾ ᱱᱚᱣᱟ ᱵᱤᱴᱤᱟᱨ ᱨᱮᱜᱮ ᱢᱮᱱᱟᱜ ᱪᱤᱨᱟᱝ ᱡᱤᱞᱟ, ᱪᱤᱨᱟᱝ ᱡᱤᱞᱟ ᱨᱮᱭᱟᱜ ᱥᱟᱱᱛᱤᱯᱩᱨ ᱟᱨ ᱫᱮᱣᱥᱤᱨᱤ ᱨᱮ ᱵᱤᱯᱤᱮᱯᱷ ᱥᱚᱨᱠᱟᱨ ᱛᱟᱦᱮᱸ ᱠᱟᱱ ᱡᱚᱠᱷᱟᱡ ᱡᱩᱫᱤ ᱯᱷᱚᱨᱮᱥᱴ ᱰᱩᱭᱞᱟᱨ ᱟᱱᱰᱟᱨ ᱨᱮ ᱢᱮᱱᱟᱜ ᱠᱚ ᱟᱹᱫᱤᱵᱟᱹᱥᱤ ᱯᱟᱴᱟ ᱠᱚ ᱧᱟᱢ ᱫᱟᱲᱮᱭᱟᱜ ᱠᱟᱱ ᱠᱷᱟᱡ, আজি প্ৰমোদ বড়ো ডাঙৰীয়াই কিয় আদিবাসীসকলক মাটি পট্টা প্ৰদান কৰিব নোৱাৰিছে? কি কাৰণ আছে? ইয়াত আমি স্পষ্টকৈ বুজিছো যে প্ৰমোদ বড়ো চৰকাৰে আমাৰ লগত কিন্তু সাংবিধানিক অন্যায় কৰি আছে, সাংবিধানিক অন্যায় কৰি আছে। এইটো কেতিয়াও মাফ দিয়া নাযাব, মাফ দিয়া নাযাব। আমালোকক মনত পেলাবলৈ, ইতিহাস আমাৰ আপোনালোকে পঢ়ি পঢ়ি শেষ কৰিব নোৱাৰিব। ভাৰতৰ পৰা আৰম্ভ কৰি এই ভাৰতবৰ্ষখনৰ পৰা যদি আমি ব্ৰিটিছসকলক খেদাই পঠাব পাৰিছো, আপোনালোকে কোন হয় ৰে? আপোনালোকে কোন হয়? আপোনালোকক গাদ্দীত বহোৱা আমাৰ এজন এজন নাগৰিক, এজন এজন ভোটাৰে আপোনালোকক ভোট কৰি পেলাই গাদীত পঠাইছে। আমাৰ নমিনেটেড MCLA Wilson ডাঙৰীয়া, আপুনি ইয়াৰ পৰা শুনি লওক যে আপুনি অকল UPPLৰ পাৰ্টিৰ MCLA বুলি নিজকে নাভাবিব। যদি UPPLৰ MCLA বুলি আপুনি নিজকে ভাবে, তেতিয়াহ'লে অনাগত দিনত আপুনি কিন্তু আদিবাসী গাঁৱত সোমাবই নোৱাৰিব। এইটো মই আপোনাক ইয়াৰ পৰাই সকীয়াই দিছো। যদি সঁচাকৈয়ে জাতিৰ প্ৰেম, জাতিৰ দুখ আপোনাৰ আছে, তেতিয়াহ'লে আগবাঢ়ি আহক। এতিয়া এই এৰিয়াৰ মাটিৰ সমস্যা আপুনি সমাধান কৰি দেখুৱাওক, তেতিয়াহে আমি ক'ম যে আপোনাৰ জাতিৰ কাৰণে সংগ্ৰাম কৰি আছে। তেতিয়াহে আমি বুজিম যে আপুনি জাতিৰ কাৰণে সংগ্ৰাম কৰি আছে। কিন্তু ৰাইজ, অকল আমি চৰকাৰক দোষ দি থাকিলেও নহ'ব। ᱠᱟᱨᱚᱱ ᱥᱚᱨᱠᱟᱨ ᱠᱚ ᱥᱩᱢᱩᱝ ᱦᱚᱸ ᱫᱩᱥᱤ ᱛᱮᱫᱚ ᱵᱟᱭ ᱜᱟᱱᱚᱜᱼᱟ᱾ ᱟᱯᱮ ᱠᱚᱦᱚᱸ ᱱᱚᱣᱟ ᱨᱮ ᱵᱤᱪᱟᱹᱨ ᱛᱟᱵᱚᱱ ᱯᱮ, ᱟᱵᱚ ᱦᱚᱸ ᱵᱤᱪᱟᱹᱨ ᱦᱩᱭᱩᱜᱼᱟ᱾ ᱠᱟᱨᱚᱱ ᱵᱤᱪᱟᱹᱨ ᱛᱮᱜᱮ ᱟᱹᱰᱤ ᱢᱟᱨᱟᱝ ᱢᱟᱨᱟᱝ ᱥᱚᱢᱟᱫᱷᱟᱱ ᱫᱚ ᱦᱤᱡᱩᱜᱼᱟ᱾ ᱱᱚᱣᱟ ᱵᱷᱟᱨᱚᱛ ᱫᱤᱥᱚᱢ ᱫᱚ ᱱᱤᱛ ᱫᱚ ᱠᱟᱹᱱᱩᱱ ᱟᱨ ᱥᱚᱝᱵᱤᱫᱷᱟᱱ ᱛᱮ ᱪᱟᱞᱟᱜ ᱠᱟᱱᱟ᱾ ᱮᱠᱷᱟᱱ ᱚᱱᱟ ᱠᱟᱹᱱᱩᱱ ᱟᱨ ᱥᱚᱝᱵᱤᱫᱷᱟᱱ ᱠᱷᱚᱱ ᱟᱹᱰᱤ ᱞᱟᱯᱷᱟᱝ ᱨᱮ ᱟᱵᱚ ᱟᱹᱫᱤᱵᱟᱹᱥᱤ ᱵᱚᱱ ᱛᱤᱸᱜᱩ ᱟᱠᱟᱱᱟ, ᱵᱚᱭᱦᱟ ᱟᱨ ᱢᱤᱥᱤ ᱠᱚ᱾ ᱱᱚᱣᱟ ᱥᱚᱝᱵᱤᱫᱷᱟᱱ ᱨᱮ ᱪᱮᱫ ᱚᱞ ᱢᱮᱱᱟᱜᱼᱟ, ᱟᱹᱛᱩ ᱟᱹᱛᱩ ᱫᱷᱟᱹᱵᱤᱡ ᱥᱮᱴᱮᱨᱚᱜ ᱦᱩᱭᱩᱜᱼᱟ᱾ ᱜᱤᱫᱽᱨᱟᱹ ᱠᱷᱚᱱ ᱮᱦᱚᱵ ᱠᱟᱛᱮ ᱞᱟᱹᱴᱩ ᱦᱚᱲ ᱫᱷᱟᱹᱵᱤᱡ ᱱᱚᱣᱟ ᱨᱮᱭᱟᱜ ᱵᱩᱡᱷᱟᱹᱣ ᱦᱟᱛᱟᱣ ᱦᱩᱭᱩᱜᱼᱟ᱾ ᱟᱵᱚᱣᱟᱜ ᱦᱚᱸ ᱦᱟᱥᱟ, ᱟᱵᱚᱣᱟᱜ ᱦᱚᱸ ᱵᱷᱟᱥᱟ, ᱟᱵᱚᱣᱟᱜ ᱦᱚᱸ ᱡᱟᱹᱛᱤ, ᱟᱵᱚᱣᱟᱜ ᱦᱚᱸ ᱡᱚᱛᱚ ᱨᱮᱭᱟᱜ ᱚᱫᱷᱤᱠᱟᱨ ᱢᱮᱱᱟᱜᱼᱟ᱾ ᱮᱸᱰᱮᱠᱷᱟᱱ ᱮᱱ ᱨᱮᱦᱚᱸ ᱪᱮᱫᱟᱜ ᱵᱷᱟᱨᱚᱛ ᱥᱚᱨᱠᱟᱨ, ᱟᱥᱟᱢ ᱥᱚᱨᱠᱟᱨ ᱱᱤᱛ ᱱᱚᱜᱼᱚᱭ ᱱᱚᱣᱟ ᱵᱷᱟᱨᱚᱛ ᱫᱤᱥᱚᱢ ᱥᱟᱹᱫᱷᱤᱱ ᱠᱟᱛᱮ 75 ᱵᱚᱪᱷᱚᱨ ᱯᱟᱨᱚᱢᱚᱜ ᱠᱟᱱ ᱨᱮᱦᱚᱸ ᱟᱵᱚᱣᱟᱜ ᱡᱟᱹᱛᱤ ᱡᱩᱲᱩ ᱵᱟᱭ ᱮᱢᱟᱵᱚᱱ ᱠᱟᱱᱟ? ᱪᱮᱫᱟᱜ? ᱚᱱᱟ ᱵᱤᱪᱟᱹᱨ ᱦᱩᱭᱩᱜᱼᱟ ᱟᱯᱮ ᱡᱚᱛᱚ ᱠᱚ᱾ ᱠᱟᱨᱚᱱ ᱱᱚᱣᱟ ᱟᱥᱟᱢ ᱨᱮ ᱥᱮ ᱯᱩᱨᱟᱹ ᱵᱷᱟᱨᱚᱛ ᱨᱮᱱ ᱟᱵᱚ ᱚᱥᱴᱨᱤᱠ ᱟᱨ ᱫᱨᱟᱵᱤᱲ ᱜᱩᱥᱴᱤ ᱨᱮᱱ ᱟᱹᱫᱤᱵᱟᱹᱥᱤ ᱡᱩᱫᱤ ST ᱨᱮᱭᱟᱜ ᱦᱚᱠ ᱟᱹᱭᱫᱟᱹᱨ ᱠᱟᱱᱟ ᱠᱚ, ᱮᱸᱰᱮᱠᱷᱟᱱ ᱟᱵᱚ ᱱᱚᱣᱟ ᱟᱥᱟᱢ ᱨᱮ ᱪᱮᱫᱟᱜ ᱵᱚᱱ ᱵᱟᱝ ᱠᱟᱱᱟ? ᱪᱮᱫᱟᱜ ᱵᱚᱱ ᱵᱟᱝ ᱠᱟᱱᱟ? ᱱᱚᱣᱟ ᱟᱵᱚ ᱵᱩᱡᱷᱟᱹᱣ ᱦᱩᱭᱩᱜᱼᱟ᱾ ᱠᱟᱨᱚᱱ ᱫᱚ ᱱᱚᱣᱟ ᱜᱮ ᱠᱟᱱᱟ ᱡᱮ ᱥᱚᱢᱚᱥᱥᱟ ᱦᱩᱭ ᱞᱮᱱᱠᱷᱟᱱ ᱟᱵᱚ ᱦᱚᱸᱵᱚᱱ ᱢᱤᱫ ᱡᱩᱢᱤᱫᱚᱜᱼᱟ, ᱟᱨ ᱩᱱ ᱡᱚᱠᱷᱟᱡ ᱫᱚ ᱦᱟᱹᱥᱩ ᱵᱚᱱᱟ ᱟᱨ ᱨᱟᱸᱜᱟᱣ ᱛᱮᱵᱚᱱ ᱞᱟᱹᱲᱦᱟᱹᱭᱚᱜᱼᱟ᱾ ᱠᱤᱱᱛᱩ ᱚᱱᱟ ᱥᱚᱢᱚᱥᱥᱟ ᱚᱠᱟ ᱚᱠᱟ ᱛᱮᱪᱚᱝ ᱵᱟᱨ ᱯᱮ ᱫᱤᱱ ᱯᱟᱨᱚᱢ ᱞᱮᱱᱠᱷᱟᱱ ᱵᱚᱱ ᱦᱤᱲᱤᱧ ᱫᱟ᱾ ᱯᱟᱥᱮᱡ ᱫᱤᱥᱟᱹ ᱟᱯᱮ ᱠᱟᱹᱱᱟᱹᱧ, ᱯᱟᱥᱮᱡ ᱵᱚᱱ ᱦᱤᱲᱤᱧ ᱫᱟ᱾ ᱪᱮᱫ ᱵᱚ ᱦᱤᱲᱤᱧ ᱫᱟ? ᱛᱤᱱ ᱡᱚᱠᱷᱟᱡ ᱵᱷᱳᱴ ᱦᱤᱡᱩᱜᱼᱟ, ᱩᱱ ᱡᱚᱠᱷᱟᱡ, ᱱᱤᱛ ᱫᱚ ᱱᱚᱣᱟ ᱫᱤᱥᱚᱢ ᱵᱷᱳᱴ ᱫᱤᱥᱚᱢ ᱠᱟᱱᱟ, ᱮᱸᱰᱮᱠᱷᱟᱱ ᱵᱷᱳᱴ ᱨᱮᱭᱟᱜ ᱠᱟᱛᱷᱟ ᱥᱤᱫᱷᱟᱹ ᱥᱤᱫᱷᱟᱹ ᱨᱚᱲ ᱦᱩᱭᱩᱜᱼᱟ᱾ ᱤᱧᱟᱹᱜ ᱦᱟᱥᱟ ᱞᱟᱹᱜᱤᱫ ᱤᱧ ᱵᱷᱳᱴ ᱟᱢᱟ, ᱤᱧᱟᱹᱜ ᱵᱷᱟᱥᱟ ᱞᱟᱹᱜᱤᱫ ᱤᱧ ᱵᱷᱳᱴ ᱟᱢᱟ, ᱤᱧᱟᱹᱜ ᱡᱟᱹᱛᱤ ᱞᱟᱹᱜᱤᱫ ᱤᱧ ᱵᱷᱳᱴ ᱟᱢᱟ᱾ ᱡᱩᱫᱤ ᱴᱟᱠᱟ ᱯᱚᱭᱥᱟ ᱛᱮ ᱤᱧᱟᱹᱜ ᱵᱷᱳᱴ ᱠᱤᱨᱤᱧ ᱮᱢ ᱦᱤᱡᱩᱜᱼᱟ, ᱦᱟᱹᱥᱩᱣᱟᱹ ᱴᱮᱸᱜᱚᱡ ᱥᱟᱵ ᱠᱟᱛᱮ ᱞᱟᱝ ᱞᱟᱜᱟ ᱢᱮᱭᱟ᱾ ᱥᱤᱫᱷᱟᱹ ᱱᱚᱣᱟ ᱠᱟᱛᱷᱟ ᱨᱚᱲ ᱦᱩᱭᱩᱜᱼᱟ᱾ ᱠᱟᱨᱚᱱ ᱟᱹᱰᱤ ᱫᱤᱱ ᱟᱵᱚᱣᱟᱜ ᱵᱷᱳᱴ ᱵᱚᱱ ᱟᱹᱠᱷᱨᱤᱧ ᱠᱮᱫᱟ, ᱟᱹᱰᱤ ᱫᱤᱱ ᱦᱟᱺᱰᱤ ᱯᱟᱹᱣᱨᱟᱹ ᱡᱤᱞ ᱪᱟᱠᱷᱱᱟ ᱵᱚᱱ ᱡᱚᱢ ᱠᱮᱫᱟ᱾ ᱱᱤᱛ ᱥᱚᱢᱚᱭ ᱵᱟᱹᱱᱩᱜᱼᱟ᱾ ᱟᱵᱚ ᱥᱟᱞᱟᱜ ᱡᱩᱫᱤ ᱱᱤᱛ ᱟᱵᱚ ᱵᱟᱵᱚᱱ ᱵᱩᱡᱷᱟᱹᱣᱟ, ᱟᱵᱚ ᱥᱟᱞᱟᱜ ᱢᱮᱱᱟᱜ ᱠᱚ ᱦᱩᱰᱤᱧ ᱦᱩᱰᱤᱧ ᱜᱤᱫᱟᱹᱨ ᱟᱨ ᱯᱤᱫᱟᱹᱨ ᱠᱚ, ᱞᱟᱹᱭ ᱟᱯᱮ ᱠᱟᱹᱱᱟᱹᱧ, ᱴᱩᱣᱟᱹᱨ ᱦᱚᱴᱚ ᱠᱟᱠᱚᱣᱟ ᱵᱚᱱ, ᱴᱩᱣᱟᱹᱨ ᱦᱚᱴᱚ ᱠᱟᱠᱚᱣᱟ ᱵᱚᱱ᱾ ᱚᱱᱟ ᱞᱟᱹᱜᱤᱫ ᱛᱮ ᱠᱚᱢ ᱥᱮ ᱠᱚᱢ ᱱᱤᱡᱮᱨ ᱞᱟᱹᱜᱤᱫ ᱵᱟᱝ ᱨᱮᱦᱚᱸ ᱟᱵᱚᱨᱮᱱ ᱜᱤᱫᱟᱹᱨ ᱯᱤᱫᱟᱹᱨ ᱞᱟᱹᱜᱤᱫ ᱵᱚᱱ ᱪᱤᱱᱛᱟᱹᱭ ᱢᱟ᱾ ᱟᱨ ᱱᱚᱣᱟ ᱞᱟᱹᱜᱤᱫ ᱫᱚ ᱦᱟᱨᱟ ᱡᱩᱣᱟᱹᱱᱚᱜ ᱠᱟᱱ ᱠᱚᱲᱟ ᱟᱨ ᱠᱩᱲᱤ, ᱦᱟᱲᱟᱢ ᱟᱨ ᱵᱩᱰᱷᱤ, ᱡᱚᱛᱚ ᱠᱷᱚᱱ ᱡᱟᱹᱥᱛᱤ ᱱᱚᱣᱟ ᱨᱮᱭᱟᱜ ᱥᱚᱝᱜᱨᱟᱢ ᱫᱚ ᱟᱵᱚᱨᱮᱱ ᱡᱟᱦᱟᱸᱭ ᱫᱚ ᱢᱮᱱᱟᱜ ᱠᱚ ᱡᱩᱣᱟᱹᱱ ᱠᱚᱲᱟ ᱠᱩᱲᱤ ᱠᱚ, ᱩᱱᱠᱩ ᱟᱣᱫᱷᱟᱱᱚᱜ ᱛᱮ ᱦᱩᱭᱩᱜᱼᱟ, ᱡᱟᱜᱣᱟᱨᱚᱜ ᱛᱮ ᱦᱩᱭᱩᱜᱼᱟ, ᱛᱚᱵᱮ ᱱᱚᱣᱟ ᱫᱚ ᱧᱟᱢᱚᱜᱼᱟ᱾ ᱠᱟᱨᱚᱱ ᱵᱷᱟᱨᱚᱛ ᱫᱤᱥᱚᱢ ᱨᱮᱫᱚ ᱯᱮ ᱞᱮᱠᱟ ᱫᱷᱟᱨᱟ ᱛᱮᱜᱮ ᱚᱫᱷᱤᱠᱟᱨ ᱫᱚ ᱧᱟᱢᱚᱜᱼᱟ᱾ ᱯᱮᱭᱟ ᱜᱮ ᱫᱷᱟᱨᱟ ᱢᱮᱱᱟᱜᱼᱟ᱾ ᱚᱫᱷᱤᱠᱟᱨ ᱧᱟᱢᱚᱜ ᱨᱮᱭᱟᱜ ᱪᱮᱫ ᱠᱟᱱᱟ, ᱚᱱᱟ ᱚᱫᱷᱤᱠᱟᱨ ᱫᱚ ᱛᱷᱚᱲᱟ ᱟᱯᱮ ᱤᱧᱤᱧ ᱞᱟᱹᱭ ᱟᱯᱮᱭᱟ, ᱤᱱᱟᱹ ᱛᱟᱭᱱᱚᱢ ᱤᱧᱟᱹᱜ ᱠᱟᱛᱷᱟ ᱢᱩᱪᱟᱹᱫ ᱥᱮᱫ ᱤᱧ ᱤᱫᱤᱭᱟ᱾ ᱚᱱᱟ ᱚᱫᱷᱤᱠᱟᱨ ᱫᱚ ᱱᱚᱣᱟ ᱠᱟᱱ ᱜᱮᱭᱟ, ᱱᱚᱣᱟ ᱵᱷᱟᱨᱚᱛ ᱫᱤᱥᱚᱢ ᱫᱚ ᱠᱟᱹᱱᱩᱱ ᱟᱨ ᱥᱚᱝᱵᱤᱫᱷᱟᱱ ᱛᱮ ᱪᱟᱞᱟᱜ ᱠᱟᱱᱟ᱾ ᱮᱸᱰᱮᱠᱷᱟᱱ ᱠᱟᱹᱱᱩᱱ ᱟᱨ ᱥᱚᱝᱵᱤᱫᱷᱟᱱ ᱫᱤᱠᱩ ᱞᱟᱹᱜᱤᱫ ᱟᱨ ᱟᱵᱚ ᱞᱟᱹᱜᱤᱫ ᱦᱚᱸ ᱵᱟᱨᱟᱵᱟᱨ ᱜᱮᱭᱟ᱾ ᱮᱸᱰᱮᱠᱷᱟᱱ ᱩᱱᱠᱩ ᱞᱟᱹᱜᱤᱫ ᱟᱨ ᱟᱵᱚ ᱞᱟᱹᱜᱤᱫ ᱦᱚᱸ ᱡᱩᱫᱤ ᱵᱟᱨᱟᱵᱟᱨ ᱜᱮ ᱠᱷᱟᱱ, ᱛᱤᱦᱤᱧ ᱪᱮᱫᱟᱜ ᱟᱵᱚ ᱥᱟᱞᱟᱜ ᱚᱱᱱᱟᱭ ᱦᱩᱭᱩᱜ ᱠᱟᱱᱟ? ᱱᱚᱣᱟ ᱫᱚ ᱥᱚᱢᱚᱥᱥᱟ ᱠᱟᱱᱟ᱾ ᱱᱚᱣᱟ ᱥᱚᱢᱚᱥᱥᱟ ᱨᱮᱭᱟᱜ ᱥᱚᱢᱟᱫᱷᱟᱱ ᱫᱚ ᱪᱮᱫ? ᱡᱟᱦᱟᱸ ᱞᱮᱠᱟ ᱢᱤᱫᱴᱮᱱ ᱜᱤᱫᱽᱨᱟᱹ ᱡᱩᱫᱤ ᱨᱩᱣᱟᱹᱜᱼᱟ, ᱩᱱᱤ ᱜᱤᱫᱽᱨᱟᱹ ᱫᱚ ᱰᱟᱠᱛᱚᱨ ᱴᱷᱮᱱ ᱨᱟᱱ ᱡᱚᱢ ᱵᱚ ᱤᱫᱤᱭᱮᱭᱟ, ᱦᱮᱸ ᱥᱮ ᱵᱟᱝ? ᱩᱭᱦᱟᱹᱨ ᱠᱟᱜ ᱯᱮ, ᱛᱤᱦᱤᱧ ᱡᱟᱦᱟᱸ ᱛᱤᱱᱟᱹᱜ ᱥᱚᱝᱜᱚᱴᱷᱚᱱ ᱟᱞᱮ ᱱᱚᱰᱮ ᱞᱮ ᱦᱮᱡ ᱟᱠᱟᱱᱟ, ᱰᱟᱠᱛᱚᱨ ᱞᱮᱠᱟ ᱞᱮ ᱦᱮᱡ ᱟᱠᱟᱱᱟ᱾ ᱱᱚᱣᱟ ᱵᱤᱥᱣᱟᱥ ᱟᱨ ᱯᱟᱹᱛᱭᱟᱹᱣ ᱟᱯᱮ ᱢᱟᱲᱟᱝ ᱥᱚᱝᱜᱚᱴᱷᱚᱱ ᱪᱮᱛᱟᱱ ᱨᱮ ᱡᱟᱱᱟᱢ ᱦᱩᱭᱩᱜᱼᱟ᱾ ᱵᱤᱥᱣᱟᱥ ᱯᱟᱹᱛᱭᱟᱹᱣ ᱫᱚᱦᱚᱭ ᱦᱩᱭᱩᱜᱼᱟ᱾ ᱚᱱᱟ ᱥᱚᱝᱵᱤᱫᱷᱟᱱ ᱨᱮᱭᱟᱜ ᱚᱫᱷᱤᱠᱟᱨ ᱫᱚ ᱱᱚᱣᱟ ᱜᱮ ᱠᱟᱱᱟ, ᱫᱷᱟᱨᱟ ᱫᱚ ᱱᱚᱣᱟ ᱜᱮ ᱠᱟᱱᱟ᱾ ᱯᱨᱚᱛᱷᱚᱢ ᱚᱫᱷᱤᱠᱟᱨ ᱫᱚ ᱡᱚᱛᱚ ᱦᱚᱲ ᱟᱵᱚ 5 ᱵᱚᱪᱷᱚᱨ ᱯᱚᱨᱮ ᱯᱚᱨᱮ ᱡᱟᱦᱟᱸ ᱵᱷᱳᱴ ᱜᱮ ᱦᱩᱭᱩᱜ, ᱵᱷᱳᱴ ᱵᱚᱱ ᱮᱢ ᱮᱫᱟ, ᱦᱮᱸ ᱥᱮ ᱵᱟᱝ? ᱟᱨ ᱚᱱᱟ ᱵᱷᱳᱴ ᱡᱩᱫᱤ ᱟᱵᱚ ᱱᱚᱣᱟ ᱵᱩᱡᱷᱟᱹᱣ ᱠᱟᱜᱼᱟ ᱵᱚᱱ, ᱜᱚᱸᱥᱟᱭᱜᱟᱸᱣ ᱵᱤᱫᱷᱟᱱ ᱥᱚᱵᱷᱟ ᱥᱚᱢᱚᱥᱴᱤ ᱨᱮᱜᱮ ᱞᱟᱦᱟᱣᱟᱜ ᱞᱮᱠᱷᱟ ᱞᱮᱠᱟᱛᱮ 50,000 ᱟᱹᱫᱤᱵᱟᱹᱥᱤᱭᱟᱜ ᱢᱮᱡᱚᱨᱤᱴᱤ ᱵᱷᱳᱴ ᱛᱟᱦᱮᱸ ᱠᱟᱱᱟ᱾ ᱚᱱᱟ ᱟᱹᱫᱤᱵᱟᱹᱥᱤᱭᱟᱜ ᱢᱮᱡᱚᱨᱤᱴᱤ ᱵᱷᱳᱴ ᱡᱩᱫᱤ ᱟᱵᱚ ᱢᱤᱫ ᱡᱩᱢᱤᱫ ᱠᱟᱛᱮ ᱟᱵᱚᱨᱮᱱ ᱢᱤᱫ ᱦᱚᱲ ᱵᱚᱱ ᱵᱟᱪᱷᱟᱣ ᱠᱮᱭᱟ ᱦᱩᱱᱟᱹᱝ, ᱩᱱᱤᱜᱮ ᱟᱥᱟᱢ ᱨᱮᱭᱟᱜ ᱵᱤᱫᱷᱟᱱ ᱥᱚᱵᱷᱟ ᱨᱮ ᱠᱷᱟᱴ ᱠᱷᱟᱴᱟᱣ ᱠᱮᱭᱟᱭ᱾ ᱤᱠᱷᱟᱹᱱ ᱵᱚᱱ ᱫᱟᱲᱮᱭᱟᱫᱟ ᱵᱚᱭᱦᱟ ᱟᱨ ᱢᱤᱥᱤ ᱠᱚ? ᱵᱟᱵᱚᱱ ᱫᱟᱲᱮᱭᱟᱫᱟ᱾ ᱱᱚᱰᱮ ᱵᱚᱱ ᱦᱟᱨᱟᱣ ᱦᱚᱪᱚᱭᱮᱱᱟ᱾ ᱫᱚᱥᱟᱨ ᱩᱯᱟᱹᱭ ᱫᱚ ᱟᱵᱚᱣᱟᱜ ᱪᱮᱫ ᱢᱮᱱᱟᱜᱼᱟ? ᱡᱩᱫᱤ ᱥᱟᱹᱨᱤᱜᱮ